ᱤᱱᱰᱤᱭᱟᱱ ᱯᱨᱤᱢᱤᱭᱟᱨ ᱞᱤᱜᱽ ᱨᱮᱱᱟᱜ 25 ᱟᱱᱟᱜ ᱢᱮᱪ ᱨᱮ ᱥᱟᱱᱨᱟᱭᱡᱟᱨᱥ ᱦᱟᱭᱫᱨᱟᱵᱟᱫᱽ ᱴᱷᱮᱱ ᱠᱷᱚᱱ 14 ᱨᱟᱱ ᱛᱮ ᱡᱤᱛᱠᱟᱹᱨ ᱮᱱᱟ ᱢᱩᱢᱵᱟᱭ ᱤᱱᱰᱤᱭᱟᱱᱥ᱾ ᱢᱩᱢᱵᱟᱭ ᱨᱮᱱ ᱚᱞᱨᱟᱣᱩᱱᱰᱟᱨ ᱠᱮᱢᱮᱨᱩᱱ ᱜᱨᱤᱱ ᱢᱤᱫᱴᱤᱡ ᱩᱭᱠᱮᱴ ᱦᱟᱛᱟᱣ ᱞᱮᱫᱟᱭ ᱟᱨ 64 ᱨᱟᱱ ᱵᱮᱱᱟᱣ ᱞᱮᱫᱟᱭ᱾ ᱩᱱᱤᱜᱮ ᱯᱞᱮᱭᱟᱨ ᱚᱯᱷ the match ᱵᱟᱪᱷᱟᱣ ᱞᱮᱱᱟᱭ᱾ ᱦᱟᱭᱫᱨᱟᱵᱟᱫᱽ ᱨᱮᱱᱟᱜ ᱨᱟᱡᱤᱵᱽ ᱜᱟᱱᱫᱷᱤ ᱤᱱᱴᱟᱨᱱᱮᱥᱱᱟᱞ ᱥᱴᱮᱰᱤᱭᱟᱢ ᱨᱮ ᱠᱷᱮᱞᱳᱰ ᱛᱩᱯᱩᱫ ᱨᱮᱠᱤᱱ ᱟᱬᱜᱚ ᱞᱮᱱᱟ ᱥᱟᱱᱨᱟᱭᱡᱟᱨᱥ ᱦᱟᱭᱫᱨᱟᱵᱟᱫᱽ ᱟᱨ ᱢᱩᱢᱵᱟᱭ ᱤᱱᱰᱤᱭᱟᱱᱥ᱾ ᱴᱚᱥ ᱫᱟᱲᱮ ᱠᱟᱛᱮ ᱯᱩᱭᱞᱩ ᱵᱚᱞᱤᱝ ᱠᱚ ᱦᱟᱛᱟᱣ ᱞᱮᱫᱟ ᱦᱟᱭᱫᱨᱟᱵᱟᱫᱽ᱾ ᱢᱩᱢᱵᱟᱭ ᱤᱱᱰᱤᱭᱟᱱᱥ ᱵᱮᱴᱤᱝ ᱦᱮᱡ ᱠᱟᱛᱮ 20 ᱳᱵᱷᱟᱨ ᱨᱮ 192 ᱨᱟᱱ ᱠᱚ ᱵᱮᱱᱟᱣ ᱞᱮᱫᱟ᱾ ᱠᱮᱢᱮᱨᱩᱱ ᱜᱨᱤᱱ ᱡᱷᱚᱛᱚ ᱠᱷᱚᱱ ᱡᱟᱹᱥᱛᱤ 40 ᱵᱚᱞ ᱠᱷᱮᱞ ᱠᱟᱛᱮ 64 ᱨᱟᱱ ᱵᱮᱱᱟᱣ ᱞᱮᱫᱟᱭ ᱟᱨ not out ᱛᱟᱦᱮᱸ ᱠᱟᱱᱟ᱾ ᱤᱥᱟᱱ ᱠᱤᱥᱟᱱ 38 ᱟᱨ ᱛᱤᱞᱟᱠ ᱵᱟᱨᱢᱟ 37 ᱨᱟᱱ ᱵᱮᱱᱟᱣ ᱞᱮᱫᱟ᱾ ᱥᱟᱱᱨᱟᱭᱡᱟᱨᱥ ᱦᱟᱭᱫᱨᱟᱵᱟᱫᱽ ᱠᱷᱚᱱ ᱢᱟᱨᱠᱳ ᱡᱟᱱᱥᱮᱱ ᱵᱟᱨᱭᱟ, ᱵᱷᱩᱵᱽᱱᱮᱥᱚᱨ ᱠᱩᱢᱟᱨ ᱟᱨ ᱴᱤ ᱱᱟᱴᱨᱟᱡᱟᱱ ᱢᱤᱫᱴᱤᱡ ᱠᱟᱛᱮ ᱩᱭᱠᱮᱴ ᱠᱤᱱ ᱦᱟᱛᱟᱣ ᱞᱮᱫᱟ᱾ ᱤᱱᱟᱹ ᱛᱟᱭᱚᱢ ᱥᱟᱱᱨᱟᱭᱡᱟᱨᱥ ᱦᱟᱭᱫᱨᱟᱵᱟᱫᱽ ᱵᱮᱴᱤᱝ ᱦᱮᱡ ᱠᱟᱛᱮ 19.5 ᱳᱵᱷᱟᱨ ᱨᱮᱠᱚ ᱚᱞ ᱟᱣᱩᱴ ᱞᱮᱱᱟ᱾ ᱨᱟᱱ ᱠᱚ ᱵᱮᱱᱟᱣ ᱞᱮᱫᱟ 178, ᱢᱮᱱᱫᱚ 14 ᱨᱟᱱ ᱛᱮᱠᱚ ᱦᱟᱨᱟᱣ ᱦᱚᱪᱚᱭᱮᱱᱟ᱾ ᱢᱟᱭᱟᱝᱠ ᱟᱜᱟᱨᱣᱟᱞ 48, ᱦᱮᱱᱨᱤᱪ ᱠᱞᱟᱥᱮᱱ 36 ᱟᱨ ᱮᱰᱮᱱ ᱢᱟᱨᱠᱨᱟᱢ 22 ᱨᱟᱱ ᱵᱮᱱᱟᱣ ᱞᱮᱫᱟ᱾ ᱢᱩᱢᱵᱟᱭ ᱤᱱᱰᱤᱭᱟᱱᱥ ᱠᱷᱚᱱ ᱨᱤᱞᱮ ᱢᱮᱨᱮᱰᱤᱛᱷ ᱟᱨ ᱡᱮᱥᱚᱱ ᱵᱮᱦᱨᱟᱱᱰᱚᱯ ᱵᱟᱨᱭᱟ ᱠᱟᱛᱮ ᱩᱭᱠᱮᱴ ᱠᱤᱱ ᱦᱟᱛᱟᱣ ᱞᱮᱫᱟ᱾ ᱯᱤᱭᱩᱥ ᱪᱟᱣᱞᱟ ᱦᱚᱸ ᱵᱟᱨᱭᱟ ᱩᱭᱠᱮᱴ ᱮ ᱦᱟᱛᱟᱣ ᱞᱮᱫᱟ᱾ ᱱᱚᱣᱟ ᱢᱮᱪ ᱨᱮ ᱠᱨᱤᱥ ᱜᱨᱤᱱ ᱢᱤᱫᱴᱤᱡ ᱩᱭᱠᱮᱴ ᱦᱟᱛᱟᱣ ᱞᱮᱫᱟᱭ ᱟᱨ 64 ᱨᱟᱱ ᱵᱮᱱᱟᱣ ᱞᱮᱫᱟᱭ᱾ ᱩᱱᱤᱭᱟᱜ ᱚᱱᱟ ᱚᱞᱨᱟᱣᱩᱱᱰ ᱯᱟᱨᱯᱷᱚᱨᱢᱮᱱᱥ ᱠᱷᱟᱹᱛᱤᱨ ᱯᱞᱮᱭᱟᱨ ᱚᱯᱷ the match ᱠᱚ ᱵᱟᱪᱷᱟᱣ ᱞᱮᱫᱮᱭᱟ᱾ ᱱᱤᱛ ᱯᱚᱭᱮᱱᱴ ᱴᱮᱵᱤᱞ ᱨᱮᱱᱟᱜ ᱡᱷᱚᱛᱚ ᱠᱷᱚᱱ ᱪᱮᱛᱟᱱ ᱨᱮ ᱢᱮᱱᱟᱜ ᱟᱠᱟᱫᱮᱭᱟ ᱨᱟᱡᱚᱥᱛᱷᱟᱱ ᱨᱚᱭᱮᱞᱥ, ᱫᱚᱥᱟᱨ ᱨᱮ ᱞᱚᱠᱷᱱᱚᱣ ᱥᱩᱯᱟᱨ ᱡᱟᱭᱮᱱᱴᱥ, ᱛᱮᱥᱟᱨ ᱨᱮ ᱢᱮᱱᱟᱜ ᱟᱠᱟᱫᱮᱭᱟ ᱪᱮᱱᱱᱟᱭ ᱥᱩᱯᱟᱨ ᱠᱤᱝᱥ, ᱯᱩᱱ ᱨᱮ ᱜᱩᱡᱽᱨᱟᱴ ᱴᱟᱭᱴᱟᱱᱥ, ᱢᱚᱬᱮ ᱟᱱᱟᱜ ᱴᱷᱟᱶ ᱨᱮ ᱯᱟᱧᱡᱟᱵᱽ ᱠᱤᱝᱥ, ᱛᱩᱨᱩᱭ ᱟᱱᱟᱜ ᱴᱷᱟᱶ ᱨᱮ ᱢᱩᱢᱵᱟᱭ ᱤᱱᱰᱤᱭᱟᱱᱥ, ᱮᱭᱟᱭ ᱟᱱᱟᱜ ᱴᱷᱟᱶ ᱨᱮ ᱠᱳᱞᱠᱟᱛᱟ ᱱᱟᱭᱤᱴ ᱨᱟᱭᱰᱟᱨᱥ, ᱤᱨᱟᱹᱞ ᱟᱱᱟᱜ ᱴᱷᱟᱶ ᱨᱮ ᱨᱚᱭᱮᱞ ᱪᱮᱞᱮᱧᱡᱟᱨᱥ ᱵᱮᱝᱜᱟᱞᱳᱨ, ᱟᱨᱮ ᱟᱱᱟᱜ ᱴᱷᱟᱶ ᱨᱮ ᱥᱟᱱᱨᱟᱭᱡᱟᱨᱥ ᱦᱟᱭᱫᱨᱟᱵᱟᱫᱽ ᱟᱨ ᱢᱩᱪᱟᱹᱫ ᱨᱮᱜᱮ ᱢᱮᱱᱟᱭᱟ ᱫᱤᱞᱞᱤ ᱠᱮᱯᱤᱴᱟᱞᱥ᱾ ᱛᱮᱦᱮᱧ ᱨᱟᱡᱚᱥᱛᱷᱟᱱ ᱨᱚᱭᱮᱞᱥ ᱵᱤᱨᱩᱫᱽ ᱨᱮ ᱠᱷᱮᱞᱳᱰ ᱛᱩᱯᱩᱫ ᱨᱮ ᱟᱬᱜᱚᱱᱟ ᱞᱚᱠᱷᱱᱚᱣ super Giants. Bureau report, sports news.